ᱡᱚᱦᱟᱨ᱾ ᱛᱮᱦᱮᱧ ᱠᱤᱥᱟᱱ ᱢᱤᱛᱨᱚ ᱮᱱᱴᱟᱨᱯᱨᱟᱭᱤᱡᱽ ᱞᱤᱧ ᱦᱮᱡ ᱟᱠᱟᱱᱟ ᱟᱨ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ ᱜᱚᱢᱠᱮ ᱛᱟᱠᱚ ᱢᱮᱥᱤᱱ ᱦᱟᱛᱟᱣ᱾ ᱛᱚ ᱱᱚᱜᱼᱚᱭ ᱵᱚᱱ ᱧᱮᱞᱮᱫ ᱜᱮᱭᱟ, ᱵᱟᱨᱭᱟ ᱵᱟᱨᱭᱟ ᱢᱮᱥᱤᱱ ᱠᱚ ᱞᱳᱰ ᱟᱠᱟᱜᱼᱟ, ᱴᱮᱢᱯᱩ ᱛᱮᱠᱚ ᱤᱫᱤᱭᱮᱜᱼᱟ᱾ ᱟᱨ ᱱᱤᱛᱚᱝ ᱪᱚᱞᱚ ᱛᱚᱵᱮ ᱱᱩᱠᱩ ᱜᱚᱢᱠᱮ ᱛᱟᱠᱚ ᱦᱚᱸᱵᱚ ᱠᱩᱞᱤ ᱠᱚᱣᱟ ᱡᱮ ᱛᱤᱱᱟᱹᱜ ᱥᱟᱺᱜᱤᱧ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱠᱚ ᱠᱩᱥᱤᱭᱟᱜᱼᱟ ᱱᱚᱣᱟ ᱢᱮᱥᱤᱱ, ᱟᱨ ᱡᱮ ᱠᱚ ᱤᱫᱤᱭᱮᱜᱼᱟ ᱪᱮᱫ ᱞᱮᱠᱟᱱ ᱫᱟᱢ ᱠᱚᱛᱮ ᱠᱚ ᱤᱫᱤᱭᱮᱜᱼᱟ᱾ ᱪᱚᱞᱚ ᱵᱚ ᱠᱩᱞᱤ ᱠᱚ ᱞᱮᱜᱮ᱾ দাদা, নমস্কার। নমস্কার। দাদা, আপনার নামটা কি হলো? নামটা আমার ভগীরথ মাহাতো। আচ্ছা, আচ্ছা, খুব ভালো। তো আপনারা কত দূর থেকে এসেছেন? আমরা এসেছি এখান থেকে প্রায় হয়তো 100 কিলোমিটার। 100 কিলোমিটার। হ্যাঁ। আর আপনাদের গ্রামের নাম কি? বিন্দুডি। বিন্দুডি। আচ্ছা, আপনার যে এখানে ᱟᱞᱮ, তো কিরকম ভাবে ᱟᱞᱮ গোবিন্দ ভাইয়ের কাছে কিরকম ভাবে যোগাযোগ হলো আর কিরকম ভাবে এখানে ᱟᱞᱮ শোরুম দেখলে সব কিছু? যোগাযোগ করে হয়তো। ফোনের ভাবে যোগাযোগ হয়েছে। আচ্ছা, আচ্ছা। তো আপনারা যে মেশিন নিয়ে আসেন, আপনারা কি কি চাষ করেন? তরমুজ, খিরা। আচ্ছা। এই কফি, বিলাতি। ঠিক, ঠিক, ঠিক। হ্যাঁ। আচ্ছা, আচ্ছা। আপনি যে 7.5 এইচপির মেশিনটা নিলেন, হ্যাঁ। এটা তো 32 ব্লেডের রোটাভেটর দেওয়া আছে সাথে। হ্যাঁ, তো এটা কি রকম, কিভাবে কুড়া খোসা করবে, কেমন ভাবে চাষ করবে? তো গোবিন্দ ভাই আপনাকে কি রকম ভাবে বুঝালো কি রকম করে করবে বলে? গোবিন্দ ভাই বুঝালো যে 32 ব্লেডের আছে তো? হ্যাঁ। হালগুলো কমানো যাবে আর কি। হ্যাঁ। যতটা প্রয়োজন অতটা করে আর কি ইয়া করানো যাবে। আচ্ছা, আচ্ছা। প্লাস ওর সাথে যেটা ফালি দিয়েছে, ঠিক, ঠিক। যেটার জন্য ওটাতে ভেলিও বাঁধানো আর কি যাবে। হ্যাঁ, হ্যাঁ। এটা সব সুবিধা, প্লাস এটা 32 ব্লেড যেহেতু বড়, ঠিক। মানে কিছুটা বাহার ক্ষেত্রেও সুবিধা হবে। আচ্ছা, এই জন্য আর কি এটাই ইয়া করা হবে। মানে বলার উদ্দেশ্য হচ্ছে কি যে ব্লেড গুলা আছে আপনার, হ্যাঁ। ব্লেড গুলা মাঝে মাঝে পিন গুলা দেওয়া আছে, পিন গুলা খুললে আরো ছোট করে ᱠᱩᱲᱟ ᱠᱷᱚᱥᱟᱨ ᱠᱟᱢ ᱠᱚᱨᱟᱣ ᱦᱚᱵᱮ᱾ ᱦᱮᱸ᱾ ᱟᱪᱪᱷᱟ, ᱟᱪᱪᱷᱟ᱾ ᱛᱚ ᱦᱚᱸ ᱜᱚᱝᱠᱮ, ᱱᱚᱜᱼᱚᱭ ᱯᱮ ᱧᱮᱞᱮᱜᱼᱟ, ᱱᱚᱣᱟ ᱵᱟᱨᱭᱟ ᱵᱟᱨᱭᱟ ᱢᱮᱥᱤᱱ ᱠᱚ ᱞᱳᱰ ᱟᱠᱟᱜᱼᱟ, ᱵᱟᱱᱟᱨ ᱞᱟᱭᱤᱴ ᱢᱚᱰᱮᱞ ᱠᱟᱱᱟ, 7.5 ᱮᱭᱤᱪᱯᱤ ᱨᱮ᱾ ᱟᱨ ᱱᱚᱣᱟ ᱥᱟᱶᱛᱮ ᱯᱮ ᱧᱮᱞᱮᱜᱼᱟ, ᱟᱹᱰᱤ ᱜᱮ ᱟᱹᱰᱤ ᱨᱚᱠᱚᱢ ᱟᱨᱚ ᱥᱩᱵᱤᱫᱷᱟ ᱮ ᱢᱮᱱᱟᱜᱼᱟ, ᱡᱟᱦᱟᱸ ᱫᱚ ᱦᱩᱭᱩᱜ ᱠᱟᱱᱟ, ᱱᱚᱰᱮ ᱯᱮ ᱧᱮᱞ ᱫᱟᱲᱮᱭᱟᱜᱼᱟ, ᱡᱩᱫᱤ ᱦᱚᱸ ᱥᱤᱭᱳᱜ ᱥᱤᱭᱳᱜ ᱛᱮ ᱡᱟᱦᱟᱸᱭ ᱪᱟᱹᱥᱤ ᱵᱚᱭᱦᱟ ᱠᱚ ᱱᱚᱝᱠᱟ ᱦᱚᱸ ᱫᱟᱜ ᱠᱚ ᱛᱮᱛᱟᱝ ᱮᱫ ᱯᱮᱭᱟ, ᱮᱱᱠᱷᱟᱱ ᱚᱠᱟ ᱛᱟᱞᱟ ᱵᱟᱹᱫᱽ ᱨᱮ ᱜᱟᱹᱰᱤ ᱫᱚᱦᱚ ᱠᱟᱛᱮ ᱚᱠᱟᱨᱮ ᱫᱟᱜ ᱧᱩ ᱯᱮ ᱪᱟᱞᱟᱜᱼᱟ? ᱚᱱᱟ ᱞᱟᱹᱜᱤᱫ ᱛᱮ ᱱᱚᱣᱟ ᱢᱮᱥᱤᱱ ᱨᱮ ᱱᱚᱝᱠᱟ ᱥᱩᱵᱤᱫᱷᱟ ᱮ ᱢᱮᱱᱟᱜᱼᱟ᱾ ᱱᱚᱰᱮ ᱧᱮᱞ ᱯᱮ, ᱫᱟᱜ ᱵᱳᱛᱚᱞ ᱮ ᱢᱮᱱᱟᱜᱼᱟ, ᱱᱚᱣᱟ ᱨᱮ ᱫᱟᱜ ᱯᱮ ᱯᱮᱨᱮᱡ ᱫᱚᱦᱚ ᱫᱟᱲᱮᱭᱟᱜᱼᱟ᱾ ᱱᱚᱣᱟ ᱨᱮ ᱱᱚᱰᱮ ᱥᱴᱮᱱᱰ ᱱᱚᱣᱟ ᱵᱟᱠᱷᱨᱟ ᱫᱚᱦᱚ ᱵᱟᱠᱷᱨᱟ ᱛᱮ ᱮᱢ ᱢᱮᱱᱟᱜᱼᱟ᱾ ᱱᱚᱣᱟ ᱨᱮ ᱫᱚᱦᱚ ᱠᱟᱛᱮᱱ ᱜᱟᱹᱰᱤ ᱥᱴᱟᱨᱴ ᱛᱟᱦᱮᱱ ᱨᱮᱦᱚᱸ ᱛᱤᱸᱜᱩ ᱠᱟᱛᱮᱱ ᱫᱟᱜ ᱯᱮ ᱧᱩ ᱫᱟᱲᱮᱭᱟᱜᱼᱟ᱾ ᱱᱚᱣᱟ ᱥᱩᱵᱤᱫᱷᱟ ᱱᱚᱣᱟ ᱢᱮᱥᱤᱱ ᱨᱮ ᱮᱢ ᱢᱮᱱᱟᱜᱼᱟ᱾ ᱟᱨ ᱱᱩᱭᱟᱜ ᱜᱚᱱᱚᱝ ᱦᱚᱸᱵᱚ ᱵᱟᱲᱟᱭᱮᱜᱼᱟ, ᱱᱩᱭᱟᱜ ᱜᱚᱱᱚᱝ ᱫᱚ ᱠᱟᱱᱟ ᱢᱤᱢᱤᱫᱴᱟᱝ ᱢᱮᱥᱤᱱ ᱨᱮ ᱢᱟᱛᱨᱚ 40,000 ᱴᱟᱠᱟ ᱥᱩᱢᱩᱝ᱾ ᱟᱨ ᱱᱚᱣᱟ ᱥᱟᱶᱛᱮ 32 ᱵᱞᱮᱰ ᱨᱮᱱᱟᱜ ᱨᱳᱴᱟᱵᱮᱴᱟᱨ ᱮᱢ ᱟᱠᱟᱱᱟ, ᱥᱟᱶᱛᱮ ᱵᱷᱮᱞᱤ ᱵᱮᱱᱟᱣ ᱵᱟᱠᱷᱨᱟ ᱰᱤᱪᱟᱨ ᱮᱢ ᱦᱩᱭ ᱟᱠᱟᱱᱟ᱾ ᱱᱚᱜᱼᱚᱭ ᱵᱚ ᱧᱮᱞᱮᱜᱼᱟ, ᱱᱚᱣᱟ ᱥᱟᱶᱛᱮ ᱰᱤᱪᱟᱨ ᱮᱢ ᱦᱩᱭ ᱟᱠᱟᱱᱟ, ᱡᱟᱦᱟᱸ ᱫᱚ ᱱᱚᱣᱟ ᱦᱩᱰᱤᱧ ᱦᱚᱸ ᱜᱟᱱᱚᱜᱼᱟ, ᱱᱤᱱᱟᱹᱜ ᱥᱮᱬᱟ ᱛᱮ ᱜᱟᱱᱚᱜᱼᱟ, ᱟᱨ ᱱᱚᱰᱮ ᱱᱟᱴ ᱮᱢ ᱢᱮᱱᱟᱜᱼᱟ, ᱱᱚᱰᱮ ᱱᱟᱴ ᱯᱷᱟᱥᱟᱣ ᱠᱟᱛᱮ ᱦᱩᱰᱤᱧ ᱦᱚᱸ ᱜᱟᱱᱚᱜᱼᱟ᱾ ᱱᱚᱣᱟ ᱥᱟᱶᱛᱮ ᱢᱤᱫᱴᱟᱝ ᱠᱟᱛᱮ ᱰᱤᱪᱟᱨ ᱦᱚᱸ ᱮᱢ ᱦᱩᱭᱩᱜ ᱠᱟᱱᱟ᱾ ᱛᱚ ᱦᱚᱸ, ᱪᱚᱞᱚ ᱛᱚᱵᱮ ᱜᱚᱝᱠᱮ, ᱟᱨᱚ ᱢᱤᱫᱴᱟᱝ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ, ᱩᱱᱠᱩ ᱦᱚᱸ ᱢᱤᱫᱴᱟᱝ ᱦᱚᱱᱰᱟ ᱤᱧᱡᱤᱱ ᱠᱚ ᱠᱩᱥᱤ ᱟᱠᱟᱫᱼᱟ, ᱚᱱᱟ ᱦᱚᱸᱵᱚᱱ ᱧᱮᱞ ᱞᱮᱜᱮ ᱪᱮᱫ ᱞᱮᱠᱟ ᱯᱨᱟᱭᱤᱥ ᱛᱮᱠᱚ ᱤᱫᱤᱭᱮᱫᱼᱟ᱾ ᱱᱩᱠᱩ ᱜᱚᱝᱠᱮ ᱛᱟᱠᱚ ᱠᱚ ᱦᱮᱡ ᱟᱠᱟᱱᱟ ᱟᱹᱰᱤ ᱥᱟᱺᱜᱤᱧ ᱠᱷᱚᱱ, ᱟᱨ ᱦᱚᱱᱰᱟ ᱤᱧᱡᱤᱱ ᱠᱚ ᱠᱩᱥᱤ ᱟᱠᱟᱫᱟ, ᱟᱨ ᱦᱚᱱᱰᱟ ᱤᱧᱡᱤᱱ ᱠᱚ ᱤᱫᱤᱭᱮᱫᱼᱟ᱾ ᱛᱚ ᱪᱚᱞᱚ ᱱᱩᱠᱩ ᱦᱚᱸᱵᱚ ᱠᱩᱞᱤ ᱠᱚ ᱞᱮᱜᱮ᱾ ᱫᱟᱫᱟ ᱡᱚᱦᱟᱨ ᱜᱮ᱾ ᱡᱚᱦᱟᱨ ᱡᱚᱦᱟᱨ᱾ ᱟᱪᱪᱷᱟ ᱫᱟᱫᱟ, ᱛᱤᱱᱟᱹᱜ ᱥᱟᱺᱜᱤᱧ ᱠᱷᱚᱱ ᱵᱤᱱ ᱦᱮᱡ ᱟᱠᱟᱱᱟ ᱵᱤᱱ? ᱥᱟᱨᱟᱭᱠᱮᱞᱟ ᱠᱷᱟᱨᱥᱚᱣᱟ᱾ ᱥᱟᱨᱟᱭᱠᱮᱞᱟ ᱠᱷᱟᱨᱥᱚᱣᱟ ᱠᱷᱚᱱ᱾ ᱟᱪᱪᱷᱟ, ᱟᱹᱵᱤᱱᱟᱜ ᱧᱩᱛᱩᱢ ᱫᱚ ᱪᱮᱫ ᱦᱩᱭᱩᱜ ᱠᱟᱱᱟ ᱫᱟᱫᱟ? ᱢᱟᱱᱥᱤᱝ ᱢᱩᱱᱰᱟ᱾ ᱢᱟᱱᱥᱤᱝ ᱢᱩᱱᱰᱟ᱾ ᱟᱪᱪᱷᱟ, ᱴᱷᱤᱠ᱾ ᱟᱪᱪᱷᱟ, ᱟᱹᱵᱤᱱ ᱱᱚᱣᱟ ᱦᱚᱱᱰᱟ ᱤᱧᱡᱤᱱ ᱵᱤᱱ ᱠᱩᱥᱤ ᱟᱠᱟᱫᱟ? ᱦᱮᱸ᱾ ᱟᱪᱪᱷᱟ, ᱱᱚᱣᱟ ᱦᱚᱱᱰᱟ ᱤᱧᱡᱤᱱ, ᱟᱪᱪᱷᱟ, ᱪᱮᱫ ᱪᱮᱫ ᱠᱚᱵᱤᱱ ᱪᱟᱥᱵᱟᱥᱟ ᱟᱹᱵᱤᱱ? ᱵᱚᱦᱩᱛ ᱡᱟᱫᱟ ᱜᱮ, ᱥᱚᱵᱽᱡᱤ ᱯᱟᱵᱡᱤ ᱠᱚ᱾ ᱥᱚᱵᱽᱡᱤ ᱠᱚ, ᱦᱩᱲᱩ ᱠᱚᱦᱚᱸ? ᱟᱪᱪᱷᱟ, ᱟᱪᱪᱷᱟ᱾ ᱵᱟᱵᱟ ᱠᱚ᱾ ᱟᱪᱪᱷᱟ, ᱟᱪᱪᱷᱟ, ᱴᱷᱤᱠ᱾ ᱟᱪᱪᱷᱟ, ᱱᱚᱣᱟ ᱦᱚᱱᱰᱟ ᱤᱧᱡᱤᱱ ᱵᱤᱱ ᱤᱫᱤᱭᱮᱫᱼᱟ, ᱟᱪᱪᱷᱟ, ᱛᱤᱱᱟᱹᱜ ᱛᱮ, ᱛᱤᱱᱟᱹᱜ ᱯᱟᱲᱟᱣᱮᱱ ᱛᱟᱵᱤᱱᱟ ᱜᱚᱱᱚᱝ? ᱦᱮᱸ? ᱜᱚᱱᱚᱝ ᱛᱤᱱᱟᱹᱜ ᱯᱟᱲᱟᱣᱮᱱ ᱛᱟᱵᱤᱱᱟ? 65,000᱾ 65,000᱾ ᱟᱪᱪᱷᱟ, ᱪᱚᱞᱚ᱾ ᱟᱨ ᱱᱚᱰᱮ ᱵᱤᱱ ᱦᱮᱡ ᱮᱱᱟ, ᱦᱮᱡ ᱨᱮᱱᱟᱜ, ᱟᱪᱪᱷᱟ, ᱦᱤᱡᱩᱜ ᱡᱚᱠᱷᱚᱱ ᱪᱮᱫ ᱞᱮᱠᱟ ᱛᱮᱵᱤᱱ ᱦᱮᱡ ᱮᱱᱟ? ᱜᱳᱵᱤᱱᱫᱚ ᱜᱚᱢᱠᱮ ᱥᱟᱞᱟᱜ ᱪᱮᱫ ᱞᱮᱠᱟ ᱛᱮᱵᱤᱱ ᱡᱳᱜᱟᱡᱳᱜᱽ ᱠᱮᱜᱼᱟ ᱡᱮ ᱱᱚᱰᱮ ᱵᱤᱱ ᱥᱮᱴᱮᱨ ᱮᱱᱟ? ᱦᱮᱸ, ᱱᱮᱛᱟᱨ ᱨᱮ 3 ᱥᱟᱞ ᱟᱭᱨᱟᱛᱮ ᱩᱯᱨᱩᱢ ᱢᱮᱱᱟᱜᱼᱟ᱾ ᱟᱪᱪᱷᱟ, ᱩᱯᱨᱩᱢ ᱢᱮᱱᱟᱜᱼᱟ᱾ ᱟᱪᱪᱷᱟ, ᱢᱟᱱᱮ ᱢᱳᱵᱟᱭᱤᱞ ᱨᱮ ᱱᱚᱢᱵᱚᱨ ᱮᱢ ᱛᱟᱦᱮᱸ ᱠᱟᱱᱟ, ᱦᱮᱸ᱾ ᱠᱚᱱᱴᱟᱠᱴ ᱠᱟᱛᱮ ᱵᱤᱱ ᱦᱮᱡ ᱟᱠᱟᱱᱟ᱾ ᱟᱪᱪᱷᱟ, ᱦᱮᱡ ᱠᱟᱛᱮ ᱱᱚᱰᱮ ᱜᱳᱵᱤᱱᱫᱚ ᱜᱚᱢᱠᱮᱭᱟᱜ ᱵᱮᱵᱚᱦᱟᱨ ᱠᱚ, ᱥᱳᱨᱩᱢ ᱠᱚᱵᱤᱱ ᱧᱮᱞ ᱠᱮᱜᱼᱟ, ᱪᱮᱫ ᱞᱮᱠᱟ ᱵᱤᱱ ᱵᱩᱡᱷᱟᱹᱣᱮᱜᱼᱟ? ᱵᱟᱹᱲᱤᱭᱟᱹ ᱜᱮ᱾ ᱟᱹᱰᱤ ᱵᱟᱹᱲᱤᱭᱟᱹ ᱜᱮ᱾ ᱟᱪᱪᱷᱟ, ᱪᱚᱞᱚ, ᱱᱚᱜᱼᱚᱭ ᱜᱚᱢᱠᱮ ᱵᱤᱱ ᱧᱮᱞᱮᱫ ᱜᱮᱭᱟ, ᱟᱨᱚ ᱱᱚᱝᱠᱟ ᱜᱮ ᱟᱯᱮ ᱦᱚᱸ ᱡᱩᱫᱤ ᱢᱮᱥᱤᱱ ᱦᱟᱛᱟᱣ ᱥᱟᱱᱟᱭᱮᱫ ᱯᱮᱭᱟ, ᱮᱱᱠᱷᱟᱱ ᱥᱠᱨᱤᱱ ᱨᱮ ᱱᱚᱢᱵᱚᱨ ᱪᱟᱞᱟᱜ ᱠᱟᱱᱟ, ᱚᱱᱟ ᱱᱚᱢᱵᱚᱨ ᱨᱮ ᱡᱳᱜᱟᱡᱳᱜᱽ ᱠᱟᱛᱮᱱ ᱱᱚᱰᱮ ᱯᱮ ᱦᱮᱡ ᱫᱟᱲᱮᱭᱟᱜᱼᱟ᱾ ᱟᱨ ᱡᱩᱫᱤ ᱡᱟᱦᱟᱸᱭ ᱠᱚ ᱟᱹᱰᱤ ᱥᱟᱺᱜᱤᱧ ᱠᱷᱚᱱ ᱢᱮᱱᱟᱜ ᱯᱮᱭᱟ, ᱡᱩᱫᱤ ᱱᱚᱰᱮ ᱵᱟᱯᱮ ᱦᱮᱡ ᱫᱟᱲᱮᱭᱟᱜ ᱠᱷᱟᱱ, ᱮᱱᱠᱷᱟᱱ ᱫᱚ ᱥᱠᱨᱤᱱ ᱨᱮ ᱱᱚᱢᱵᱚᱨ ᱪᱟᱞᱟᱜ ᱠᱟᱱᱟ, ᱚᱱᱟ ᱨᱮ ᱠᱚᱞ ᱠᱟᱛᱮᱱ ᱵᱩᱠᱤᱝ ᱯᱮ᱾ ᱟᱨ ᱵᱩᱠᱤᱝ ᱠᱟᱛᱮᱱ ᱱᱚᱣᱟ ᱠᱤᱥᱟᱱ ᱢᱤᱛᱨᱚ ᱮᱱᱴᱟᱨᱯᱨᱟᱭᱤᱡᱽ ᱨᱮ ᱱᱚᱢᱵᱚᱨ ᱨᱮ ᱠᱚᱞ ᱠᱟᱛᱮᱱ ᱵᱩᱠᱤᱝ ᱠᱟᱛᱮᱱ ᱚᱱᱞᱟᱭᱤᱱ ᱦᱚᱸᱯᱮ ᱦᱟᱛᱟᱣ ᱫᱟᱲᱮᱭᱟᱜᱼᱟ᱾ ᱛᱚ ᱪᱚᱞᱚ, ᱱᱚᱣᱟ ᱜᱮ, ᱡᱟᱹᱥᱛᱤ ᱵᱟᱹᱧ ᱵᱤᱞᱚᱢᱮᱜᱼᱟ, ᱵᱷᱤᱰᱤᱭᱳ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱚᱣᱟ ᱤᱧᱟᱹᱜ ᱠᱤᱥᱟᱱ ᱰᱟᱭᱨᱤ ᱥᱟᱱᱛᱟᱞᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱯᱮ, ᱥᱮᱭᱟᱨ ᱯᱮ ᱟᱨ ᱞᱟᱭᱤᱠ ᱯᱮ, ᱡᱟᱛᱮ ᱱᱚᱝᱠᱟ ᱜᱮ ᱟᱨᱚ ᱱᱟᱣᱟ ᱱᱟᱣᱟ ᱤᱱᱴᱟᱨᱮᱥᱴᱤᱝ ᱵᱷᱤᱰᱤᱭᱳ ᱡᱚᱛᱚ ᱠᱷᱚᱱ ᱞᱟᱦᱟᱨᱮ ᱟᱯᱮ ᱯᱮ ᱧᱟᱢ ᱢᱟ᱾ ᱡᱚᱦᱟᱨ᱾